ᱡᱚᱦᱟᱨ ᱜᱮ ᱜᱟᱛᱮ ᱠᱚ, ᱤᱧ ᱜᱮ ᱢᱚᱫᱚᱱ ᱢᱩᱨᱢᱩ᱾ ᱟᱨ ᱛᱮᱦᱮᱧ ᱫᱚ ᱱᱟᱜ ᱵᱷᱞᱚᱜ ᱵᱷᱤᱰᱤᱭᱳ ᱫᱚ ᱵᱟᱝ ᱠᱟᱱ ᱛᱟᱵᱚᱱᱟ᱾ ᱛᱚ ᱜᱟᱛᱮ ᱠᱚ, ᱥᱳᱥᱟᱞ ᱢᱤᱰᱤᱭᱟ ᱨᱮᱯᱮ ᱧᱮᱞᱮᱫ ᱛᱟᱵᱚᱱ ᱜᱮᱭᱟ, ᱠᱚᱫᱤᱱ ᱠᱷᱚᱱ ᱠᱳᱞᱠᱟᱛᱟ ᱟᱨᱡᱤ ᱠᱚᱨ ᱢᱮᱰᱤᱠᱮᱞ ᱦᱚᱥᱯᱤᱴᱟᱞ ᱨᱮᱱᱟᱜ ᱢᱤᱫᱴᱟᱝ ᱵᱷᱤᱰᱤᱭᱳ ᱟᱹᱰᱤ ᱛᱮᱫ ᱜᱮ ᱵᱷᱟᱭᱨᱟᱞᱚᱜ ᱠᱟᱱᱟ, ᱱᱤᱭᱩᱡᱽ ᱠᱚᱨᱮ ᱦᱚᱸ, ᱤᱭᱩᱴᱤᱭᱩᱵᱽ ᱠᱚᱨᱮ ᱦᱚᱸ᱾ ᱛᱚ ᱜᱟᱛᱮ ᱠᱚ, ᱦᱚᱭᱛᱳ ᱧᱮᱞ ᱠᱟᱛᱮ ᱯᱮ ᱵᱩᱡᱽ ᱫᱟᱲᱮ ᱟᱠᱟᱫ ᱛᱟᱵᱚᱱ ᱜᱮᱭᱟ ᱵᱮᱯᱟᱨ ᱫᱚ ᱪᱮᱫ ᱠᱟᱱᱟ ᱢᱮᱱᱛᱮ᱾ ᱟᱨ ᱤᱧ ᱦᱚᱸ ᱦᱟᱸᱜ ᱧᱮᱞ ᱧᱮᱞ ᱛᱮ ᱵᱟᱝᱜᱤᱧ ᱛᱟᱦᱮᱸ ᱫᱟᱲᱮᱭᱟᱫᱟ, ᱚᱱᱟᱛᱮ ᱤᱧ ᱦᱚᱸ ᱢᱤᱫᱴᱟᱝ ᱵᱷᱤᱰᱤᱭᱳᱧ ᱵᱮᱱᱟᱣ ᱮᱫᱟ᱾ ᱛᱚ ᱜᱟᱛᱮ ᱠᱚ, ᱟᱨᱡᱤ ᱠᱚᱨ ᱢᱮᱰᱤᱠᱮᱞ ᱠᱳᱞᱠᱟᱛᱟ, ᱱᱚᱣᱟ ᱫᱚ ᱢᱤᱫᱴᱟᱝ ᱧᱩᱛᱩᱢᱟᱱ ᱦᱚᱥᱯᱤᱴᱟᱞ ᱠᱟᱱᱟ᱾ ᱟᱨ ᱚᱱᱟ ᱦᱚᱥᱯᱤᱴᱟᱞ ᱨᱮ ᱢᱤᱫᱴᱟᱝ ᱴᱨᱮᱱᱤ ᱰᱚᱠᱴᱚᱨ, ᱢᱮᱱᱫᱚ MBBS ᱠᱚᱨᱟᱣ ᱠᱟᱛᱮ MD ᱠᱚᱨᱟᱣᱮᱫ ᱛᱟᱦᱮᱱᱟᱭ, ᱩᱱᱤ ᱪᱮᱛᱟᱱ ᱨᱮ ᱱᱚᱝᱠᱟ ᱚᱛᱛᱟᱪᱟᱨ, ᱱᱚᱝᱠᱟ ᱚᱛᱛᱟᱪᱟᱨ, ᱱᱚᱝᱠᱟ ᱠᱚᱥᱴᱚ ᱠᱟᱛᱮ ᱠᱚ ᱜᱚᱡ ᱠᱮᱫᱮᱭᱟ ᱡᱮ ᱞᱟᱹᱭ ᱦᱚᱸ ᱵᱟᱝ ᱜᱟᱱᱚᱜ ᱠᱟᱱᱟ᱾ ᱚᱱᱠᱟ ᱚᱵᱚᱥᱛᱷᱟ ᱠᱟᱛᱮ ᱩᱱᱤᱭᱟᱜ ᱵᱚᱰᱤ ᱧᱟᱢ ᱞᱮᱱᱟ᱾ ᱛᱚ ᱜᱟᱛᱮ ᱠᱚ, ᱩᱱᱤ ᱫᱚ ᱜᱮᱝ ᱨᱮᱯ ᱠᱟᱛᱮ ᱟᱨ ᱞᱤᱸᱵᱩᱫ ᱠᱟᱛᱮ ᱠᱚ ᱜᱚᱡ ᱟᱠᱟᱫᱮᱭᱟ᱾ ᱛᱚ ᱜᱟᱛᱮ ᱠᱚ, ᱩᱱᱤ ᱫᱚ ᱥᱩᱫᱷᱩ ᱢᱟᱛᱨᱚ ᱢᱤᱫᱴᱟᱝ ᱠᱩᱲᱤ ᱜᱤᱫᱽᱨᱟᱹ ᱛᱟᱦᱮᱸ ᱠᱟᱱᱟ᱾ ᱟᱡ ᱟᱭᱳ ᱟᱨ ᱵᱟᱵᱟ ᱮᱠᱟᱭ ᱜᱮ ᱚᱲᱟᱜ ᱨᱮᱫᱚ ᱢᱮᱱᱟᱜ ᱠᱤᱱᱟ᱾ ᱛᱚ ᱜᱟᱛᱮ ᱠᱚ, ᱠᱟᱹᱴᱤᱡ ᱥᱚᱪᱟᱣ ᱛᱟᱵᱚᱱ ᱯᱮᱥᱮ, ᱩᱱᱠᱤᱱ ᱟᱭᱳ ᱵᱟᱵᱟ ᱛᱤᱱᱟᱹᱜ ᱠᱚᱥᱴᱚ, ᱛᱤᱱᱟᱹᱜ ᱠᱷᱚᱨᱪᱟ ᱛᱮ ᱥᱟᱵ ᱛᱮᱠᱤᱱ ᱵᱮᱱᱟᱣ ᱞᱮᱫᱮᱭᱟ, ᱚᱞ ᱯᱟᱲᱦᱟᱣ ᱞᱮᱫᱮᱭᱟ ᱠᱤᱱ ᱩᱱᱤ ᱠᱩᱲᱤ ᱜᱤᱫᱽᱨᱟᱹ᱾ ᱟᱨ ᱩᱱᱤ ᱠᱩᱲᱤ ᱜᱤᱫᱽᱨᱟᱹᱣᱟᱜ ᱥᱚᱪ ᱦᱚᱸ ᱛᱤᱱᱟᱹᱜ ᱱᱟᱯᱟᱭ ᱛᱟᱦᱮᱸ ᱞᱮᱱ ᱛᱟᱭᱟ ᱡᱮ ᱤᱧ ᱫᱚ ᱢᱤᱫᱴᱮᱱ ᱢᱟᱨᱟᱝ ᱰᱚᱠᱴᱚᱨᱤᱧ ᱵᱮᱱᱟᱜᱼᱟ ᱟᱨ ᱦᱚᱲᱟᱜ ᱤᱧ ᱥᱮᱵᱟᱭᱟ᱾ ᱟᱨ ᱥᱟᱹᱨᱤ ᱛᱮᱜᱮ ᱩᱱᱤ ᱫᱚ ᱢᱟᱨᱟᱝ ᱰᱟᱠᱛᱟᱨ ᱦᱩᱭ ᱠᱟᱛᱮ ᱟᱹᱰᱤ ᱦᱚᱲᱟᱜ ᱥᱮᱵᱟ ᱦᱚᱸᱭ ᱥᱮᱵᱟ ᱞᱮᱫᱟ᱾ ᱞᱟᱥᱴ 36 ᱜᱷᱚᱱᱴᱟᱭ ᱰᱤᱭᱩᱴᱤ ᱞᱮᱫᱟ, ᱡᱮᱫᱤᱱ ᱦᱤᱞᱳᱜ ᱩᱱᱤᱭᱟᱜ ᱢᱩᱪᱟᱹᱫ ᱫᱤᱱ, ᱤᱱᱟᱹ ᱦᱤᱞᱳᱜ 36 ᱜᱷᱚᱱᱴᱟᱭ ᱰᱤᱭᱩᱴᱤ ᱞᱮᱫᱟ᱾ ᱟᱨ 12-1 ᱵᱟᱡᱮ ᱥᱚᱢᱚᱭ ᱩᱱᱤ ᱚᱱᱞᱟᱭᱤᱱ ᱛᱮ ᱡᱚᱢᱟᱜ ᱚᱰᱟᱨ ᱠᱟᱛᱮ ᱚᱠᱚᱭ ᱜᱟᱛᱮ ᱠᱚ ᱥᱟᱶᱛᱮ ᱡᱚᱢ ᱠᱟᱛᱮ, ᱤᱱᱟᱹ ᱛᱟᱭᱱᱚᱢ ᱩᱱᱤ ᱪᱮᱛᱟᱱ ᱨᱮ ᱱᱚᱝᱠᱟ ᱚᱛᱛᱟᱪᱟᱨ, ᱱᱚᱝᱠᱟ ᱱᱟᱦᱟᱪᱟᱨ ᱦᱩᱭᱮᱱᱟ, ᱜᱟᱛᱮ ᱠᱚ, ᱞᱟᱹᱭ ᱛᱮᱦᱚᱸ ᱵᱟᱝ ᱠᱩᱲᱟᱹᱜ ᱠᱟᱱᱟ᱾ ᱟᱨ ᱧᱮᱞ ᱠᱟᱛᱮ ᱱᱚᱝᱠᱟ ᱫᱩᱠ ᱤᱧ ᱵᱩᱡᱷᱟᱹᱣ ᱮᱫᱟ, ᱥᱮ ᱤᱧ ᱜᱮ ᱧᱮᱞ ᱠᱟᱛᱮ ᱱᱤᱱᱟᱹᱜ ᱫᱩᱠ ᱤᱧ ᱵᱩᱡᱷᱟᱹᱣ ᱮᱫᱟ᱾ ᱛᱚ ᱩᱱᱤ ᱫᱚ ᱛᱤᱱᱟᱹᱜ ᱠᱚᱥᱴᱚ ᱛᱮ ᱪᱚ ᱠᱚ ᱜᱚᱡ ᱠᱟᱫᱮᱭᱟ᱾ ᱟᱹᱰᱤ ᱜᱮ ᱫᱩᱠ ᱵᱩᱡᱷᱟᱹᱜ ᱠᱟᱱᱟ ᱱᱤᱝᱠᱟᱹᱱ ᱦᱚᱲ ᱜᱮ ᱧᱮᱞ ᱠᱟᱛᱮ ᱜᱮ᱾ ᱛᱚ ᱜᱟᱛᱮ ᱠᱚ, ᱯᱳᱥᱴᱢᱚᱨᱴᱮᱢ ᱨᱤᱯᱳᱨᱴ ᱨᱮᱦᱚᱸ ᱧᱮᱞᱚᱜ ᱠᱟᱱᱟ ᱩᱱᱤ ᱫᱚ ᱟᱹᱰᱤ ᱛᱮᱫ ᱠᱚ ᱠᱚᱥᱴᱚ ᱟᱠᱟᱫᱮᱭᱟ, ᱨᱮᱯ ᱢᱟᱲᱟᱝ ᱨᱮ ᱫᱟᱞ ᱦᱚᱸᱠᱚ ᱫᱟᱞ ᱟᱠᱟᱫᱮᱭᱟ, ᱞᱤᱸᱵᱟᱹᱜ ᱟᱠᱟᱫᱮᱭᱟ ᱠᱚ᱾ ᱛᱚ ᱜᱟᱛᱮ ᱠᱚ, ᱡᱟᱦᱟᱸᱭ ᱦᱚᱲ, ᱡᱟᱦᱟᱸᱭ ᱰᱟᱠᱛᱟᱨ ᱦᱚᱲᱟᱜ ᱥᱮᱵᱟ ᱞᱟᱹᱜᱤᱫ ᱛᱮ ᱱᱩᱱᱟᱹᱜ ᱠᱩᱨᱩᱢᱩᱴᱩ ᱠᱟᱛᱮ ᱞᱟᱦᱟ ᱥᱮᱱᱮ ᱢᱟᱲᱟᱝ ᱞᱮᱱᱟ ᱟᱨ ᱦᱚᱲᱮ ᱥᱮᱵᱟᱭᱮᱫ ᱠᱚ ᱛᱟᱦᱮᱱᱟ, ᱛᱚ ᱩᱱᱤ ᱪᱮᱛᱟᱱ ᱨᱮ ᱡᱩᱫᱤ ᱱᱚᱝᱠᱟ ᱱᱟᱦᱟᱪᱟᱨ, ᱱᱚᱝᱠᱟ ᱚᱛᱛᱟᱪᱟᱨ ᱦᱩᱭᱩᱜᱼᱟ, ᱛᱚ ᱥᱟᱫᱷᱟᱨᱚᱱ ᱯᱟᱵᱽᱞᱤᱠ ᱪᱮᱛᱟᱱ ᱨᱮ ᱛᱚ ᱪᱮᱫ ᱦᱩᱭ ᱫᱟᱲᱮᱭᱟᱜᱼᱟ, ᱠᱟᱹᱴᱤᱡ ᱥᱚᱪᱟᱣ ᱛᱟᱵᱚᱱ ᱯᱮ᱾ ᱛᱚ ᱱᱟᱦᱟᱜ ᱱᱮᱜᱼᱮ ᱱᱤᱝᱠᱟᱹ ᱟᱵᱚ ᱢᱟᱹᱱᱢᱤ ᱛᱟᱞᱟ ᱨᱮᱦᱚᱸ ᱱᱚᱜᱼᱚ ᱱᱚᱝᱠᱟ ᱥᱟᱸᱜᱮ ᱜᱚᱴᱮᱡ ᱡᱟᱱᱣᱟᱨ ᱢᱮᱱᱟᱜ ᱠᱚᱣᱟ᱾ ᱟᱨ ᱱᱩᱠᱩ ᱱᱩᱠᱩ ᱡᱟᱱᱣᱟᱨ ᱫᱚᱠᱚ ᱥᱟᱯᱳᱨᱴᱮᱫ ᱠᱚᱣᱟ ᱠᱤᱪᱷᱩ ᱠᱤᱪᱷᱩ ᱱᱮᱛᱟ ᱢᱚᱱᱛᱨᱤ ᱠᱚ᱾ ᱛᱚ ᱜᱟᱛᱮ ᱠᱚ, ᱩᱱᱤᱭᱟᱜ ᱜᱚᱡ ᱢᱟᱢᱞᱟ, ᱢᱟᱨᱰᱟᱨ ᱢᱟᱢᱞᱟ ᱱᱤᱭᱮ ᱛᱮᱫᱚ ᱱᱟᱦᱟᱜ ᱜᱚᱴᱟ ᱤᱱᱰᱤᱭᱟ ᱦᱟᱸᱜ ᱢᱮᱱ ᱜᱟᱱᱚᱜᱼᱟ ᱟᱠᱵᱟᱠᱟᱣ ᱠᱟᱱᱟ᱾ ᱟᱨ ᱚᱱᱟ ᱞᱟᱹᱜᱤᱫ ᱛᱮᱫᱚ ᱟᱹᱰᱤ ᱛᱚᱫᱚᱱᱛᱚ ᱦᱩᱭᱩᱜ ᱠᱟᱱᱟ᱾ ᱟᱨ ᱜᱚᱴᱟ ᱤᱱᱰᱤᱭᱟ ᱜᱮ ᱱᱟᱦᱟᱜ ᱚᱱᱟ ᱞᱟᱹᱜᱤᱫ ᱛᱮᱫᱚ ᱱᱮᱭᱟᱭ ᱠᱚ ᱠᱷᱚᱡᱚᱜ ᱠᱟᱱᱟ, ᱡᱟᱥᱴᱤᱥ ᱠᱚ ᱠᱷᱚᱡᱚᱜ ᱠᱟᱱᱟ᱾ ᱛᱚ ᱜᱟᱛᱮ ᱠᱚ, ᱚᱱᱟ ᱠᱟᱛᱷᱟ ᱢᱟ ᱴᱷᱤᱠ ᱜᱮᱭᱟ, ᱢᱮᱱᱠᱷᱟᱱ ᱱᱚᱛᱮ ᱟᱵᱚ ᱥᱟᱱᱛᱟᱞ ᱟᱹᱫᱤᱵᱟᱹᱥᱤ ᱨᱮᱱ ᱦᱚᱸ ᱢᱤᱫ ᱠᱩᱲᱤ ᱜᱤᱫᱽᱨᱟᱹ 14 ᱛᱟᱹᱨᱤᱠᱷ ᱦᱤᱞᱳᱜ ᱩᱱᱤ ᱪᱮᱛᱟᱱ ᱨᱮᱦᱚᱸ ᱱᱚᱝᱠᱟ ᱜᱮ ᱱᱟᱦᱟᱪᱟᱨ ᱠᱟᱛᱮ ᱦᱚᱴᱚᱜ ᱨᱮ ᱛᱚᱯᱟᱜ ᱠᱟᱛᱮ ᱠᱚ ᱜᱚᱡ ᱜᱤᱰᱤ ᱠᱟᱫᱮᱭᱟ᱾ ᱛᱚ ᱫᱩᱠ ᱫᱚ ᱵᱩᱡᱩᱜ ᱠᱟᱱᱟ ᱱᱤᱭᱟᱹ ᱜᱮ ᱡᱮ ᱱᱤᱛ ᱨᱮᱦᱚᱸ ᱱᱩᱭ ᱵᱟᱠᱷᱨᱟ ᱫᱚ ᱠᱳᱱᱳ ᱛᱚᱫᱚᱱᱛᱚ ᱥᱮ ᱠᱳᱱᱳ ᱠᱨᱤᱢᱤᱱᱟᱞ ᱵᱟᱠᱚ ᱥᱟᱵ ᱟᱠᱟᱱᱟ᱾ ᱵᱟᱝ ᱫᱚ ᱥᱚᱨᱠᱟᱨ ᱜᱮ ᱛᱚᱞᱟᱥᱮᱫ, ᱵᱟᱝ ᱫᱚ ᱯᱩᱞᱤᱥ ᱜᱮᱠᱚ ᱠᱷᱚᱡᱽ ᱛᱚᱞᱟᱥᱮᱫ᱾ ᱛᱚ ᱱᱚᱜᱼᱚ ᱱᱚᱣᱟ ᱜᱮ ᱟᱵᱚ ᱥᱟᱱᱛᱟᱲ ᱫᱚ ᱵᱟᱵᱚᱱ ᱵᱤᱨᱳᱫᱮᱫ ᱛᱮ ᱟᱵᱚᱣᱟᱜ ᱥᱟᱱᱛᱟᱲ ᱥᱚᱢᱟᱡᱽ ᱨᱮ ᱡᱟᱦᱟᱸ ᱜᱷᱚᱴᱚᱱᱟ ᱜᱷᱚᱴᱟᱜ ᱠᱟᱱᱟ, ᱚᱱᱟ ᱫᱚ ᱡᱚᱛᱚ ᱫᱟᱯᱟᱞ ᱜᱮ ᱛᱟᱦᱮᱱ ᱠᱟᱱᱟ᱾ ᱪᱮᱫᱟᱜ ᱥᱮ ᱟᱵᱚ ᱜᱮ ᱵᱟᱵᱚᱱ ᱵᱤᱨᱳᱫᱮᱫ ᱛᱮ ᱟᱵᱚ ᱫᱚ ᱟᱵᱚ ᱪᱮᱛᱟᱱ ᱨᱮ ᱡᱟᱦᱟᱸ ᱜᱮ ᱱᱟᱦᱟᱪᱟᱨ ᱚᱛᱛᱟᱪᱟᱨ ᱦᱩᱭᱩᱜ ᱠᱟᱱᱟ, ᱡᱚᱛᱚ ᱜᱮᱵᱚᱱ ᱥᱟᱦᱟᱣ ᱫᱚᱦᱚ ᱠᱟᱜ ᱠᱟᱱᱟ᱾ ᱛᱚ ᱱᱚᱝᱠᱟ ᱜᱮ ᱡᱩᱫᱤ ᱵᱚᱱ ᱥᱟᱦᱟᱣ ᱫᱚᱦᱚᱭᱟ, ᱛᱚ ᱧᱮᱞ ᱟᱯᱮ ᱟᱵᱚ ᱪᱮᱛᱟᱱ ᱨᱮᱫᱚ ᱱᱚᱝᱠᱟ ᱵᱟᱨ ᱵᱟᱨ ᱜᱷᱚᱴᱚᱱᱟ ᱜᱷᱚᱴᱟᱜ ᱛᱮᱜᱮ ᱛᱟᱦᱮᱱᱟ᱾ ᱛᱚ ᱱᱚᱣᱟ ᱜᱮ ᱱᱟᱦᱟᱜ ᱥᱟᱱᱛᱟᱲ ᱠᱚ ᱪᱤᱨᱜᱟᱹᱞᱚᱜ ᱛᱟᱵᱚᱱ ᱯᱮ, ᱟᱨ ᱵᱟᱝᱠᱷᱟᱱ ᱫᱚ ᱧᱮᱞᱮᱫ ᱠᱮᱫ ᱛᱟᱵᱚᱱ ᱜᱮᱭᱟ ᱯᱮ ᱛᱤᱱᱟᱹᱜ ᱛᱤᱱᱟᱹᱜ ᱜᱷᱚᱴᱚᱱᱟ ᱦᱩᱭ ᱯᱟᱨᱚᱢᱮᱱᱟ᱾ ᱟᱨ ᱱᱚᱜᱼᱚᱭ 2024 14 ᱟᱜᱚᱥᱴ ᱨᱮᱦᱚᱸ ᱢᱤᱫᱴᱟᱝ ᱟᱵᱚᱨᱮᱱ ᱢᱟᱹᱭ ᱜᱤᱫᱽᱨᱟᱹ ᱥᱚᱸᱜᱮ ᱱᱟᱦᱟᱪᱟᱨ ᱦᱩᱭᱱᱟ᱾ ᱟᱨ ᱱᱤᱛ ᱦᱟᱹᱨᱤᱡ ᱠᱳᱱᱳ ᱠᱨᱤᱢᱤᱱᱟᱞ ᱵᱟᱝ ᱠᱚ ᱥᱟᱵ ᱟᱠᱟᱱᱟ ᱟᱨ ᱵᱟᱝ ᱛᱚᱫᱚᱱᱛᱚ ᱦᱩᱭᱩᱜ ᱠᱟᱱ, ᱵᱟᱝ ᱫᱚ ᱥᱚᱨᱠᱟᱨᱮ ᱚᱱᱟ ᱱᱤᱭᱮᱛᱮ, ᱚᱱᱟ ᱵᱟᱨᱮᱛᱮ ᱡᱟᱦᱟᱱᱟᱜ ᱮ ᱢᱮᱱᱮᱫ᱾ ᱛᱚ ᱱᱟᱦᱟᱜ ᱫᱮᱞᱟ ᱵᱚᱱ ᱡᱚᱞᱫᱤ ᱡᱩᱢᱤᱫᱚᱜ ᱛᱟᱵᱚᱱ ᱯᱮ ᱟᱨ ᱨᱳᱰ ᱨᱮ ᱟᱬᱜᱚᱱ ᱛᱟᱵᱚᱱ ᱯᱮ, ᱟᱨ ᱵᱟᱝᱠᱷᱟᱱ ᱱᱟᱦᱟᱜ ᱟᱵᱚ ᱫᱚ ᱫᱤᱱ ᱫᱤᱱ ᱱᱤᱝᱠᱟ ᱜᱮ ᱠᱚᱥᱴᱚ ᱵᱷᱳᱜᱽ ᱛᱮᱜᱮ ᱦᱩᱭ ᱟᱵᱚᱱᱟ᱾ ᱟᱨ ᱜᱟᱛᱮ ᱠᱚ, ᱟᱵᱚᱣᱟᱜ ᱱᱚᱣᱟ ᱥᱴᱮᱴ ᱨᱮᱱ ᱥᱚᱨᱠᱟᱨ, ᱢᱮᱱᱫᱚ ᱢᱚᱢᱚᱛᱟ ᱫᱤᱫᱤ, ᱱᱩᱭ ᱦᱚᱸ ᱚᱠᱟᱨᱮ ᱮᱞᱟᱱᱮᱜᱼᱟᱭ ᱡᱮ ᱡᱟᱦᱟᱸᱭ ᱨᱮᱯᱤᱥᱴ, ᱩᱱᱠᱩᱣᱟᱜ ᱯᱷᱮᱢᱤᱞᱤ ᱨᱮ 10 ᱞᱟᱠᱷ ᱴᱟᱠᱟᱧ ᱮᱢᱟ ᱠᱚᱣᱟ᱾ ᱛᱚ ᱪᱮᱫ ᱱᱤᱱᱟᱹᱜ ᱠᱚᱥᱴᱚ ᱠᱟᱛᱮ, ᱱᱤᱱᱟᱹᱜ ᱥᱟᱥᱛᱤ ᱠᱟᱛᱮ, ᱱᱤᱝᱠᱟᱹ ᱦᱚᱲ ᱪᱮᱛᱟᱱ ᱨᱮ ᱚᱛᱛᱟᱪᱟᱨ ᱱᱟᱦᱟᱪᱟᱨ ᱦᱩᱭᱩᱜ ᱠᱟᱱᱟ, ᱟᱨ ᱪᱮᱫ 10 ᱞᱟᱠᱷ ᱴᱟᱠᱟ ᱛᱮᱜᱮ ᱚᱱᱟ ᱫᱚ ᱢᱮᱴᱟᱜᱼᱟ? ᱛᱚ ᱱᱤᱛᱚᱜ ᱱᱚᱣᱟ ᱨᱮ ᱢᱮᱱᱫᱟ 10 ᱞᱟᱠᱷ ᱴᱟᱠᱟᱧ ᱮᱢᱟᱜᱼᱟ, ᱦᱟᱯᱮᱱ ᱦᱤᱡᱩᱜ ᱫᱤᱱ ᱨᱮᱦᱚᱸ ᱪᱮᱫ ᱮ ᱢᱮᱱᱟ, ᱟᱨᱚ ᱦᱩᱭᱩᱜᱼᱟ, ᱛᱚ ᱚᱱᱟ ᱨᱮᱦᱚᱸ ᱢᱮᱱᱟ 10 ᱞᱟᱠᱷ ᱴᱟᱠᱟᱧ ᱮᱢᱚᱜᱼᱟ᱾ ᱪᱮᱫ ᱱᱚᱣᱟ ᱴᱟᱠᱟ ᱛᱮᱫᱚ ᱱᱚᱣᱟ ᱠᱮᱥ ᱫᱚ ᱢᱮᱴᱟᱜᱼᱟ? ᱛᱚ ᱱᱩᱭ ᱫᱤᱫᱤ ᱴᱷᱮᱡ ᱯᱩᱨᱟᱹ ᱱᱮᱦᱚᱨ ᱛᱟᱦᱮᱱ ᱠᱟᱱᱟ ᱡᱮ ᱴᱟᱠᱟ ᱫᱚ ᱟᱞᱮ ᱫᱚ ᱵᱟᱝ ᱪᱟᱹᱦᱤ, ᱟᱞᱮ ᱫᱚ ᱥᱩᱠ ᱥᱟᱱᱛᱤ ᱛᱮ ᱡᱟᱦᱟᱸ ᱞᱮᱠᱟ ᱠᱟᱛᱮ ᱱᱚᱣᱟ ᱫᱷᱟᱹᱨᱛᱤ ᱨᱮ ᱵᱟᱧᱪᱟᱣ ᱛᱟᱦᱮᱱ ᱪᱟᱹᱦᱤ᱾ ᱟᱵᱚᱨᱮᱱ ᱢᱟᱹᱭ ᱵᱤᱴᱤ ᱟᱭᱳ ᱛᱟᱠᱚ ᱡᱚᱛᱚ ᱱᱚᱣᱟ ᱫᱷᱟᱹᱨᱛᱤ ᱨᱮ ᱢᱚᱡᱽ ᱛᱮᱠᱚ ᱵᱟᱧᱪᱟᱣ ᱛᱟᱦᱮᱸ ᱫᱟᱲᱮᱭᱟᱜ ᱢᱟ, ᱱᱚᱣᱟ ᱟᱞᱮ ᱥᱚᱨᱠᱟᱨ ᱴᱷᱮᱱ ᱞᱮ ᱟᱨᱫᱟᱥᱚᱜ ᱠᱟᱱᱟ᱾ ᱛᱚ ᱜᱟᱛᱮ ᱠᱚ, 15 ᱟᱜᱚᱥᱴ ᱨᱮ ᱛᱤᱨᱚᱝᱜᱟ ᱯᱚᱛᱟᱠᱟ ᱥᱟᱵ ᱠᱟᱛᱮ ᱜᱮ ᱟᱵᱚ ᱫᱚᱵᱚᱱ ᱢᱮᱱᱟ, ᱟᱵᱚᱣᱟᱜ ᱵᱷᱟᱨᱚᱛ ᱫᱚ ᱥᱟᱹᱫᱷᱤᱱ ᱠᱟᱱᱟ ᱟᱨ ᱥᱟᱹᱫᱷᱤᱱ ᱵᱷᱟᱨᱚᱛ ᱨᱮᱜᱮ ᱢᱮᱱᱟᱜ ᱵᱚᱱᱟ᱾ ᱢᱮᱱᱠᱷᱟᱱ ᱜᱟᱛᱮ ᱠᱚ, ᱟᱵᱚ ᱥᱟᱱᱛᱟᱲ ᱞᱟᱹᱜᱤᱫ ᱛᱮᱫᱚ ᱢᱚᱴᱮ ᱜᱮ ᱵᱟᱝ, ᱱᱤᱛ ᱨᱮᱦᱚᱸ ᱟᱵᱚ ᱫᱚ ᱯᱚᱨᱟᱫᱷᱤᱱ ᱨᱮᱜᱮ ᱢᱮᱱᱟᱜ ᱵᱚᱱᱟ᱾ ᱟᱨ ᱚᱱᱟ ᱨᱮᱱᱟᱜ ᱵᱷᱩᱞ ᱫᱚ ᱦᱮᱱᱟᱜᱼᱟ ᱟᱵᱚ ᱴᱷᱮᱱ ᱜᱮ᱾ ᱡᱟᱦᱟᱸ ᱛᱤᱱᱟᱹᱜ ᱵᱷᱳᱨ ᱟᱵᱚ ᱵᱟᱵᱚᱱ ᱡᱩᱢᱤᱫᱚᱜᱼᱟ, ᱟᱵᱚ ᱵᱟᱵᱚᱱ ᱵᱤᱨᱳᱫᱟ, ᱢᱮᱱᱠᱷᱟᱱ ᱟᱵᱚ ᱪᱮᱛᱟᱱ ᱨᱮ ᱱᱚᱝᱠᱟ ᱱᱟᱦᱟᱪᱟᱨ ᱦᱩᱭᱩᱜ ᱛᱮᱜᱮ ᱛᱟᱦᱮᱱᱟ᱾ ᱛᱚ ᱵᱷᱤᱰᱤᱭᱳ ᱫᱚ ᱟᱨ ᱵᱮᱥᱤ ᱵᱟᱹᱧ ᱡᱮᱞᱮᱧᱮᱫ ᱛᱟᱵᱚᱱᱟ, ᱛᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱛᱟᱵᱚᱱᱟ᱾ ᱛᱚ ᱡᱚᱛᱚ ᱠᱚᱜᱮ ᱡᱚᱦᱟᱨ ᱜᱮ, ᱦᱤᱨᱞᱟᱹ ᱢᱟᱨᱟᱝ ᱵᱩᱨᱩ᱾